ᱡᱚᱦᱟᱨ ᱜᱮ, ᱡᱚᱦᱟᱨ ᱜᱮ᱾ ᱟᱨᱦᱚᱸ ᱢᱤᱫ ᱫᱚᱢ ᱡᱚᱭᱚᱱᱛᱚ ᱢᱟᱨᱟᱱᱰᱤ ᱥᱴᱟᱰᱤ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱫᱮᱞᱟ ᱛᱚᱵᱮ, ᱛᱮᱦᱮᱧ ᱫᱚᱵᱚᱱ ᱧᱮᱞᱟ ᱜᱟᱹᱦᱞᱟᱹ ᱴᱩᱰᱟᱹᱜ ᱟᱨ ᱜᱟᱹᱦᱞᱟᱹ ᱴᱩᱰᱟᱹᱜ ᱨᱮᱱᱟᱜ ᱞᱟᱜᱟᱛ ᱠᱚᱵᱚᱱ ᱧᱮᱞᱟ, ᱴᱷᱤᱠ ᱜᱮᱭᱟ? ᱛᱚ ᱚᱱᱟᱜᱮ ᱱᱚᱰᱮ ᱚᱞ ᱟᱠᱟᱱᱟ, ᱠᱤᱪᱷᱩ ᱟᱹᱲᱟᱹ ᱚᱞ ᱟᱠᱟᱱᱟ, ᱚᱱᱟᱜᱮ ᱛᱮᱦᱮᱧ ᱫᱚᱵᱚᱱ ᱯᱟᱲᱦᱟᱣᱟ᱾ ᱱᱚᱰᱮ ᱱᱚᱜᱼᱚᱭ ᱡᱟᱦᱟᱸ ᱞᱟᱛᱟᱨ ᱨᱮ ᱧᱮᱞᱚᱜ ᱠᱟᱱᱟ, ᱱᱚᱣᱟ ᱫᱚᱵᱚᱱ ᱢᱮᱛᱟᱜᱼᱟ ᱜᱟᱹᱦᱞᱟᱹ ᱴᱩᱰᱟᱹᱜ᱾ ᱟᱨ ᱜᱟᱹᱦᱞᱟᱹ ᱴᱩᱰᱟᱹᱜ ᱫᱚ ᱞᱟᱛᱟᱨ ᱨᱮᱜᱮ ᱱᱚᱜᱼᱚ ᱱᱚᱝᱠᱟᱱ ᱡᱟᱭᱜᱟ ᱨᱮ ᱞᱟᱜᱟᱫᱚᱜᱼᱟ, ᱴᱷᱤᱠ ᱜᱮᱭᱟ? ᱛᱚ ᱫᱮᱞᱟ ᱛᱚᱵᱮ ᱛᱷᱚᱲᱟ ᱟᱲᱟᱝ ᱠᱟᱛᱮ ᱵᱚᱱ ᱜᱟᱵᱟᱱ ᱞᱟᱹᱜᱤᱫ ᱪᱮᱫ ᱞᱮᱠᱟ ᱟᱸᱡᱚᱢᱚᱜ ᱠᱟᱱᱟ, ᱴᱷᱤᱠ ᱜᱮᱭᱟ? ᱛᱚ ᱱᱚᱣᱟ ᱠᱷᱚᱱ ᱞᱟᱦᱟ ᱵᱷᱤᱰᱤᱭᱳ ᱡᱟᱦᱟᱸᱭ ᱯᱮ ᱧᱮᱞ ᱞᱮᱜᱼᱟ, ᱚᱱᱟ ᱫᱚ ᱢᱩ ᱴᱩᱰᱟᱹᱜ ᱨᱮᱱᱟᱜ ᱵᱮᱱᱟᱣ ᱦᱩᱭ ᱞᱮᱱᱟ, ᱴᱷᱤᱠ ᱜᱮᱭᱟ? ᱟᱨ ᱱᱚᱣᱟ ᱫᱚ ᱜᱟᱹᱦᱞᱟᱹ ᱴᱩᱰᱟᱹᱜ ᱨᱮᱱᱟᱜ ᱵᱮᱱᱟᱣ ᱦᱩᱭᱩᱜ ᱠᱟᱱᱟ᱾ ᱛᱚ ᱟᱭᱢᱟ ᱜᱟᱱ ᱚᱱᱠᱟ ᱢᱟᱱᱮ ᱫᱚᱨᱥᱚᱠ ᱠᱚ ᱢᱮᱱᱟᱜ ᱯᱮᱭᱟ ᱡᱮ ᱠᱚᱢᱮᱱᱴ ᱠᱟᱛᱮ ᱯᱮ ᱢᱮᱱᱫᱟ ᱡᱮ ᱛᱤ ᱛᱮᱭᱟᱜ ᱩᱥᱟᱹᱨᱟ ᱚᱞᱛᱮ ᱟᱹᱲᱟᱹ ᱠᱚ ᱪᱮᱫ ᱞᱮᱠᱟᱞᱮ ᱜᱟᱵᱟᱱᱟ, ᱧᱩᱛᱩᱢ ᱠᱚ ᱪᱮᱫ ᱞᱮᱠᱟᱞᱮ ᱚᱞᱟ᱾ ᱛᱚ ᱚᱱᱟ ᱦᱚᱸ ᱠᱷᱟᱛᱟ ᱨᱮ ᱦᱟᱸᱜ ᱢᱤᱫᱴᱮᱡ ᱵᱷᱤᱰᱤᱭᱳ ᱵᱮᱱᱟᱣ ᱠᱟᱛᱮ ᱤᱧ ᱟᱯᱞᱳᱰ ᱛᱟᱵᱚᱱᱟ ᱦᱟᱸᱜ᱾ ᱛᱚ ᱚᱱᱟ ᱦᱚᱸᱯᱮ ᱧᱮᱞ ᱧᱟᱢ ᱫᱟᱲᱮᱭᱟᱜᱼᱟ ᱦᱟᱸᱜ ᱛᱟᱭᱚᱢ ᱧᱚᱜ ᱛᱮ᱾ ᱛᱚ ᱱᱚᱣᱟ ᱠᱚ ᱛᱤᱱᱟᱹᱜ ᱢᱮᱱᱟᱜᱼᱟ, ᱚᱱᱟ ᱠᱚ ᱥᱟᱱᱟᱢ ᱠᱚᱢᱯᱞᱤᱴ ᱦᱩᱭ ᱞᱮᱱ ᱜᱮ, ᱩᱥᱠᱮ ᱵᱟᱫ, ᱴᱷᱤᱠ ᱜᱮᱭᱟ? ᱛᱚ ᱱᱚᱰᱮ ᱵᱚᱱ ᱩᱪᱪᱟᱨᱚᱱᱚᱜᱼᱟ ᱪᱮᱫ ᱞᱮᱠᱟ ᱦᱩᱭᱩᱜ ᱠᱟᱱᱟ᱾ ᱱᱚᱰᱮ ᱦᱟᱹᱠᱩ ᱚᱞ ᱠᱟᱱᱟ, ᱛᱚ ᱪᱮᱫ ᱞᱮᱠᱟ ᱵᱚᱱ ᱩᱪᱪᱟᱨᱚᱱᱟ, ᱴᱷᱤᱠ ᱜᱮᱭᱟ? ᱟᱹᱦ ᱟᱹ ᱩᱠ ᱩ, ᱦᱟᱹᱠᱩ᱾ ᱪᱮᱫ ᱞᱮᱠᱟ ᱵᱚᱱ ᱢᱮᱱᱟ? ᱟᱹᱦ ᱟᱹ ᱩᱠ ᱩ, ᱦᱟᱹᱠᱩ᱾ ᱟᱹᱠ ᱟᱹ ᱩᱦ ᱩ, ᱠᱟᱹᱦᱩ᱾ ᱪᱮᱫ ᱞᱮᱠᱟ? ᱟᱹᱠ ᱟᱹ ᱩᱠ ᱩᱦ ᱩ, ᱠᱟᱹᱦᱩ᱾ ᱟᱹᱜ ᱟᱹ ᱤᱲ ᱤ, ᱜᱟᱹᱲᱤ᱾ ᱴᱷᱤᱠ ᱜᱮᱭᱟ? ᱪᱮᱫ ᱞᱮᱠᱟ ᱢᱮᱱᱟᱜᱼᱟ? ᱜᱟᱹᱲᱤ ᱠᱟᱱᱟ, ᱴᱷᱤᱠ ᱜᱮᱭᱟ? ᱞᱟᱛᱟᱨ ᱵᱚᱱ ᱧᱮᱞᱟ᱾ ᱟᱹᱜ ᱟᱹ ᱟᱹᱭ, ᱜᱟᱹᱭ᱾ ᱟᱵᱚ ᱡᱟᱦᱟᱸᱭ ᱜᱟᱹᱭ ᱵᱚᱱ ᱢᱮᱛᱟ ᱠᱚ ᱠᱟᱱᱟ, ᱩᱱᱤ ᱜᱮ, ᱴᱷᱤᱠ ᱜᱮᱭᱟ? ᱟᱹᱜ ᱟᱹ ᱟᱹᱭ, ᱜᱟᱹᱭ, ᱴᱷᱤᱠ ᱜᱮᱭᱟ? ᱱᱚᱰᱮ ᱵᱚᱱ ᱢᱮᱱᱟ ᱟᱹᱢ ᱟᱹ ᱟᱹᱭ, ᱢᱟᱹᱭ, ᱡᱮᱢᱚᱱ ᱟᱵᱚᱨᱮᱱ ᱢᱟᱹᱭ ᱵᱤᱴᱤ ᱠᱚ, ᱛᱚ ᱚᱱᱟᱜᱮ ᱚᱱᱠᱟ ᱵᱚᱱ ᱢᱮᱱᱟ, ᱟᱹᱢ ᱟᱹ ᱟᱹᱭ, ᱢᱟᱹᱭ, ᱴᱷᱤᱠ ᱜᱮᱭᱟ? ᱱᱚᱰᱮ ᱵᱚᱱ ᱧᱮᱞᱟ ᱟᱹᱜ ᱟᱹ ᱟᱹᱲ, ᱜᱟᱹᱲ, ᱴᱷᱤᱠ ᱜᱮᱭᱟ? ᱡᱟᱦᱟᱱᱟᱜ ᱚᱱᱠᱟ ᱵᱟᱹᱲᱤᱡ ᱫᱚ ᱟᱞᱚᱯᱮ ᱢᱚᱱᱮ ᱛᱟᱵᱚᱱᱟ, ᱱᱚᱣᱟ ᱟᱭᱢᱟ ᱦᱚᱲ ᱠᱚ ᱮᱜᱮᱨ ᱜᱮᱭᱟ ᱥᱮ, ᱴᱷᱤᱠ ᱜᱮᱭᱟ? ᱛᱚ ᱱᱚᱝᱠᱟ ᱜᱮ ᱩᱪᱪᱟᱨᱚᱱᱚᱜ ᱛᱟᱵᱚᱱᱟ, ᱴᱷᱤᱠ ᱜᱮᱭᱟ? ᱱᱚᱰᱮ ᱵᱚᱱ ᱧᱮᱞᱟ ᱟᱹᱫ ᱟᱹ ᱟᱹᱭ, ᱫᱟᱹᱭ, ᱟᱵᱚᱨᱮᱱ ᱫᱟᱹᱭ ᱠᱚ, ᱴᱷᱤᱠ ᱜᱮᱭᱟ? ᱟᱹᱫ ᱟᱹ ᱟᱹᱭ, ᱫᱟᱹᱭ, ᱴᱷᱤᱠ᱾ ᱴᱷᱤᱠ ᱜᱮᱭᱟ, ᱞᱟᱛᱟᱨ ᱨᱮᱵᱚᱱ ᱧᱮᱞᱟ᱾ ᱟᱹᱠ ᱟᱹ ᱤ ᱯᱤ, ᱠᱟᱹᱯᱤ᱾ ᱟᱹᱜ ᱟᱹ ᱤ ᱰᱤ, ᱜᱟᱹᱰᱤ, ᱡᱟᱦᱟᱱᱟᱜ ᱜᱟᱹᱰᱤ ᱜᱮ, ᱴᱷᱤᱠ ᱜᱮᱭᱟ? ᱪᱮᱫ ᱞᱮᱠᱟ ᱵᱚᱱ ᱢᱮᱱᱟ ᱜᱟᱹᱰᱤ? ᱟᱹᱜ ᱟᱹ ᱤ ᱰᱤ, ᱜᱟᱹᱰᱤ᱾ ᱟᱹᱦ ᱟᱹ ᱤ ᱛᱤ, ᱦᱟᱹᱛᱤ, ᱴᱷᱤᱠ ᱜᱮᱭᱟ? ᱡᱮᱢᱚᱱ ᱦᱟᱹᱛᱤ ᱠᱟᱱᱟᱭ᱾ ᱟᱹᱵ ᱟᱹ ᱤ ᱛᱤ, ᱵᱟᱹᱛᱤ, ᱡᱟᱦᱟᱱᱟᱜ ᱜᱮ ᱵᱟᱹᱛᱤ, ᱴᱷᱤᱠ ᱜᱮᱭᱟ? ᱟᱹᱢ ᱟᱹ ᱤ ᱞᱤ, ᱢᱟᱹᱞᱤ᱾ ᱟᱹᱵ ᱟᱹ ᱤ ᱞᱤ, ᱵᱟᱹᱞᱤ, ᱵᱟᱹᱞᱤ᱾ ᱟᱹ ᱨᱟᱹ ᱤ ᱜᱤ, ᱨᱟᱹᱜᱤ, ᱨᱟᱹᱜᱤ ᱟᱹᱲᱤᱥ, ᱴᱷᱤᱠ ᱜᱮᱭᱟ? ᱟᱹ ᱨᱟᱹ ᱤ ᱱᱤ, ᱨᱟᱱᱤ᱾ ᱞᱟᱛᱟᱨ ᱨᱮᱵᱚᱱ ᱧᱮᱞᱟ᱾ ᱟᱹ ᱨᱟᱹ ᱩ ᱯᱩ ᱩᱫ, ᱨᱟᱹᱯᱩᱫ, ᱡᱟᱦᱟᱱᱟᱜ ᱜᱮ ᱨᱟᱹᱯᱩᱫ, ᱡᱟᱦᱟᱱᱟᱜ ᱠᱚᱵᱚᱱ ᱨᱟᱹᱯᱩᱫᱟ ᱚᱱᱟᱜᱮ, ᱴᱷᱤᱠ ᱜᱮᱭᱟ? ᱟᱹ ᱨᱟᱹ ᱩ ᱯᱩ ᱩᱫ, ᱨᱟᱹᱯᱩᱫ᱾ ᱟᱹᱡ ᱟᱹ ᱩ ᱯᱩ ᱩᱫ, ᱡᱟᱹᱯᱩᱫ᱾ ᱟᱹᱡ ᱟᱹ ᱤ ᱯᱤ ᱤᱫ, ᱡᱟᱹᱯᱤᱫ᱾ ᱟᱹᱦ ᱟᱹ ᱤ ᱯᱤ ᱤᱫ, ᱦᱟᱹᱯᱤᱫ᱾ ᱛᱚ ᱢᱤᱫ ᱫᱷᱚᱢ ᱵᱚᱱ ᱨᱤᱯᱤᱴ ᱞᱮᱜᱮ ᱟᱨ ᱢᱤᱫ ᱫᱷᱚᱢ ᱪᱮᱫ ᱠᱚ ᱦᱩᱭᱱᱟ᱾ ᱪᱮᱫ ᱵᱚᱱ ᱢᱮᱱ ᱞᱮᱫᱟ ᱱᱚᱰᱮ? ᱦᱟᱹᱠᱩ, ᱟᱹᱦ ᱟᱹ ᱩ ᱠᱩ, ᱦᱟᱹᱠᱩ, ᱴᱷᱤᱠ ᱜᱮᱭᱟ? ᱱᱩᱭ ᱫᱚ ᱪᱤᱞᱤ ᱦᱩᱭᱱᱟ? ᱠᱟᱹᱦᱩ᱾ ᱜᱟᱹᱲᱤ, ᱜᱟᱹᱭ, ᱢᱟᱹᱭ, ᱜᱟᱹᱲ, ᱫᱟᱹᱭ᱾ ᱱᱚᱰᱮ ᱪᱮᱫ ᱦᱩᱭᱱᱟ? ᱠᱟᱹᱯᱤ, ᱜᱟᱹᱰᱤ, ᱦᱟᱹᱛᱤ, ᱵᱟᱹᱛᱤ, ᱢᱟᱹᱞᱤ, ᱵᱟᱹᱞᱤ, ᱨᱟᱹᱜᱤ, ᱨᱟᱱᱤ, ᱨᱟᱹᱯᱩᱫ, ᱡᱟᱹᱯᱩᱫ, ᱡᱟᱹᱯᱤᱫ, ᱦᱟᱹᱯᱤᱫ᱾ ᱛᱚ ᱱᱚᱜᱼᱚ ᱱᱚᱝᱠᱟ ᱜᱟᱹᱦᱞᱟᱹ ᱴᱩᱰᱟᱹᱜ ᱞᱟᱜᱟᱫ ᱠᱟᱛᱮ ᱱᱚᱜᱼᱚ ᱱᱚᱝᱠᱟ ᱟᱲᱟᱝᱚᱜᱼᱟ᱾ ᱱᱚᱣᱟ ᱫᱚ ᱜᱟᱹᱦᱞᱟᱹ ᱜᱮ ᱟᱲᱟᱝᱚᱜᱼᱟ᱾ ᱡᱮᱢᱚᱱ ᱜᱟᱹᱭ, ᱜᱟᱹᱭ ᱦᱤᱱᱫᱤ ᱛᱮ ᱜᱟᱭ ᱦᱩᱭᱩᱜ ᱠᱷᱟᱡ ᱟᱵᱚ ᱛᱮᱫᱚ ᱜᱟᱹᱭ ᱵᱚᱱ ᱢᱮᱱᱫᱟ᱾ ᱛᱚ ᱟᱵᱚ ᱛᱮᱫᱚ ᱯᱩᱨᱟᱹ ᱯᱩᱥᱴᱟᱹᱣ ᱥᱟᱺᱦᱤᱡ ᱟᱸᱡᱚᱢᱚᱜᱼᱟ᱾ ᱛᱚ ᱱᱚᱜᱼᱚ ᱱᱚᱝᱠᱟ ᱜᱟᱹᱦᱞᱟᱹ ᱴᱩᱰᱟᱹᱜ ᱨᱮᱱᱟᱜ ᱟᱲᱟᱝ ᱫᱚ, ᱴᱷᱤᱠ ᱜᱮᱭᱟ? ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱟᱨ ᱫᱟᱨᱟᱭ ᱠᱟᱱ ᱵᱷᱤᱰᱤᱭᱳ ᱧᱮᱞ ᱞᱟᱹᱜᱤᱫ ᱤᱧᱟᱹᱜ ᱪᱮᱱᱮᱞ ᱨᱮ ᱡᱚᱲᱟᱣ ᱛᱟᱦᱮᱱ ᱯᱮ, ᱴᱷᱤᱠ ᱜᱮᱭᱟ? ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱡᱚᱦᱟᱨ᱾